ᱪᱷᱟᱹᱯᱨᱤ ᱠᱚᱲᱟᱣᱟᱜ ᱵᱷᱤᱰᱤᱭᱳ ᱵᱷᱟᱭᱨᱟᱞ ᱮᱱᱟ᱾ ᱵᱷᱤᱰᱤᱭᱳ ᱵᱷᱟᱭᱨᱟᱞ ᱮᱱ ᱛᱟᱭᱚᱢ ᱵᱚᱛᱚᱨ ᱛᱮ ᱵᱷᱤᱰᱤᱭᱳᱭ ᱰᱤᱞᱤᱴ ᱠᱟᱫᱟ᱾ ᱜᱷᱚᱴᱚᱱᱟ ᱱᱚᱝᱠᱟ ᱠᱟᱱᱟ ᱫᱚ, ᱵᱟᱨᱤᱯᱚᱫᱟ ᱨᱮᱱᱟᱝ MPC autonomous college ᱨᱮ ᱦᱳᱥᱴᱮᱞ ᱜᱤᱫᱟᱹᱨ ᱠᱚ ᱦᱚᱞᱟ ᱠᱷᱚᱱᱟᱜ ᱥᱴᱨᱟᱭᱤᱠ ᱨᱮᱠᱚ ᱫᱩᱲᱩᱵ ᱟᱠᱟᱱᱟ᱾ ᱟᱨ ᱚᱱᱟ ᱥᱴᱨᱟᱭᱤᱠ ᱤᱫᱤ ᱠᱟᱛᱮᱫ ᱜᱮ ᱟᱨ ᱢᱤᱫᱴᱟᱝ ᱠᱚᱞᱮᱡᱽ ᱜᱤᱫᱽᱨᱟᱹ ᱡᱟᱦᱟᱸᱭᱟᱜ ᱮᱠᱡᱟᱢ ᱛᱟᱦᱮᱸ ᱠᱟᱱᱟ, ᱩᱱᱤ ᱤᱱᱥᱴᱟᱜᱨᱟᱢ ᱨᱮ ᱢᱤᱫ ᱵᱷᱤᱰᱤᱭᱳ ᱚᱱᱟ ᱟᱱᱫᱳᱞᱚᱱ ᱤᱫᱤ ᱠᱟᱛᱮᱫ ᱮ ᱞᱟᱹᱭ ᱞᱮᱜᱼᱟ, ᱡᱟᱦᱟᱸ ᱛᱟᱭ ᱵᱷᱤᱰᱤᱭᱳ ᱵᱷᱟᱭᱨᱟᱞ ᱮᱱᱟ᱾ ᱵᱷᱟᱭᱨᱟᱞ ᱮᱱ ᱛᱟᱭᱚᱢ ᱵᱚᱛᱚᱨ ᱛᱮ ᱚᱱᱟ ᱵᱷᱤᱰᱤᱭᱳ ᱦᱚᱸᱭ ᱰᱤᱞᱤᱴ ᱠᱟᱫᱟ᱾ ᱥᱴᱨᱟᱭᱤᱠ ᱨᱮ ᱫᱩᱲᱩᱵ ᱟᱠᱟᱱ ᱟᱹᱫᱤᱵᱟᱹᱥᱤ ᱦᱳᱥᱴᱮᱞ ᱜᱤᱫᱟᱹᱨ ᱠᱚᱣᱟᱜ ᱢᱮᱱ ᱫᱚ, ᱟᱠᱚ ᱱᱤᱛ ᱡᱮᱱᱟᱨᱟᱞ ᱦᱳᱥᱴᱮᱞ ᱨᱮᱠᱚ ᱫᱚᱦᱚ ᱟᱠᱟᱫ ᱠᱚᱣᱟ᱾ ᱡᱮᱱᱟᱨᱟᱞ ᱦᱳᱥᱴᱮᱞ ᱦᱤᱥᱟᱹᱵ ᱛᱮ ᱚᱸᱰᱮ ᱫᱚ ᱮᱠᱥᱴᱨᱟ ᱯᱩᱭᱥᱟᱹ ᱠᱚ ᱤᱫᱤᱭᱟ᱾ ᱢᱮᱱᱠᱷᱟᱱ ᱟᱹᱫᱤᱵᱟᱹᱥᱤ ᱞᱟᱹᱜᱤᱫ ᱦᱳᱥᱴᱮᱞ ᱫᱚ ᱱᱤᱛᱚᱝ ᱵᱟᱹᱱᱩᱜ ᱟᱠᱟᱫ, ᱟᱨ ᱢᱤᱫᱴᱟᱝ ᱦᱳᱥᱴᱮᱞ ᱵᱮᱱᱟᱣ ᱟᱠᱟᱱ ᱨᱮᱦᱚᱸ ᱜᱮ ᱚᱱᱟ ᱦᱳᱥᱴᱮᱞ ᱨᱮ 2 ᱥᱮᱨᱢᱟ ᱦᱩᱭᱱᱟ ᱜᱤᱫᱟᱹᱨ ᱵᱟᱝ ᱠᱚ ᱫᱚᱦᱚᱭᱮᱫ ᱠᱚᱣᱟ᱾ ᱱᱩᱠᱩ ᱜᱤᱫᱟᱹᱨ ᱠᱚᱣᱟᱜ ᱱᱚᱣᱟ ᱜᱮ ᱫᱟᱹᱵᱤ ᱛᱟᱦᱮᱱ ᱠᱟᱱᱟ ᱫᱚ, ᱚᱱᱟ ᱦᱳᱥᱴᱮᱞ ᱨᱮ ᱡᱟᱦᱟᱸ ᱟᱞᱮ ᱯᱮ ᱫᱚᱦᱚ ᱟᱠᱟᱫ ᱞᱮᱭᱟ, ᱚᱱᱟ ᱦᱳᱥᱴᱮᱞ ᱨᱮᱫᱚ ᱟᱹᱫᱤᱵᱟᱹᱥᱤ ᱦᱤᱥᱟᱹᱵ ᱛᱮᱜᱮ ᱟᱞᱮᱭᱟᱜ ᱯᱷᱤᱥ ᱤᱫᱤ ᱯᱮ ᱪᱮ ᱯᱩᱭᱥᱟᱹ ᱤᱫᱤ ᱯᱮ, ᱟᱨ ᱛᱩᱨᱚᱱᱛ ᱱᱟᱣᱟ ᱦᱳᱥᱴᱮᱞ ᱡᱟᱦᱟᱸ ᱵᱮᱱᱟᱣ ᱟᱠᱟᱱᱟ, ᱚᱱᱟ ᱦᱳᱥᱴᱮᱞ ᱠᱷᱩᱞᱟᱹᱭ ᱯᱮ, ᱡᱟᱦᱟᱸ ᱫᱚ ᱟᱹᱫᱤᱵᱟᱹᱥᱤ ᱜᱤᱫᱟᱹᱨ ᱠᱚ ᱞᱟᱹᱜᱤᱫ ᱥᱚᱛᱚᱱᱛᱨᱚ ᱦᱳᱥᱴᱮᱞ ᱢᱮᱱᱟᱜ ᱟᱠᱟᱫ᱾ ᱟᱨ ᱚᱱᱟ ᱦᱳᱥᱴᱮᱞ ᱨᱮᱫᱚ ᱟᱹᱫᱤᱵᱟᱹᱥᱤ ᱜᱤᱫᱟᱹᱨ ᱠᱚ ᱠᱤᱪᱷᱤ ᱜᱟᱱ ᱯᱩᱭᱥᱟᱹ ᱮᱢ ᱠᱟᱛᱮᱫ ᱠᱚ ᱛᱟᱦᱮᱱ ᱠᱟᱱᱟ᱾ ᱡᱮᱱᱟᱨᱟᱞ ᱦᱳᱥᱴᱮᱞ ᱚᱯᱮᱠᱷᱟ ᱟᱹᱫᱤᱵᱟᱹᱥᱤ ᱦᱳᱥᱴᱮᱞ ᱨᱮᱫᱚ ᱠᱚᱢ ᱠᱚ ᱮᱢᱮᱜᱼᱟ᱾ ᱱᱚᱣᱟ ᱜᱮᱠᱚ ᱫᱟᱹᱵᱤᱭᱮᱜᱼᱟ ᱫᱚ, ᱡᱟᱦᱟᱸ ᱦᱳᱥᱴᱮᱞ ᱵᱮᱱᱟᱣ ᱟᱠᱟᱱᱟ, ᱚᱱᱟ ᱦᱳᱥᱴᱮᱞ ᱛᱩᱨᱚᱱᱛ ᱠᱷᱩᱞᱟᱹᱜ ᱢᱟ, ᱟᱨ ᱡᱟᱦᱟᱸ ᱡᱮᱱᱟᱨᱟᱞ ᱦᱳᱥᱴᱮᱞ ᱨᱮᱯᱮ ᱫᱚᱦᱚ ᱟᱠᱟᱫ ᱞᱮᱭᱟ, ᱚᱱᱟ ᱡᱮᱱᱟᱨᱟᱞ ᱦᱳᱥᱴᱮᱞ ᱨᱮᱱᱟᱝ ᱦᱚᱸ ᱟᱹᱫᱤᱵᱟᱹᱥᱤ ᱦᱤᱥᱟᱹᱵ ᱛᱮᱜᱮ ᱟᱨ ᱵᱟᱝᱢᱟ ᱟᱹᱫᱤᱵᱟᱹᱥᱤ ᱦᱳᱥᱴᱮᱞ ᱦᱤᱥᱟᱹᱵ ᱛᱮᱜᱮ ᱟᱞᱮ ᱴᱷᱮᱱ ᱠᱷᱚᱱ ᱯᱩᱭᱥᱟᱹ ᱤᱫᱤ ᱯᱮ᱾ ᱱᱚᱣᱟ ᱫᱟᱹᱵᱤ ᱫᱚᱦᱚ ᱠᱟᱛᱮᱫ ᱦᱚᱞᱟ ᱠᱷᱚᱱᱟᱜ ᱚᱱᱤᱨᱫᱤᱥᱴᱚ ᱠᱟᱲᱚ ᱞᱟᱹᱜᱤᱫ ᱜᱮᱴ ᱥᱟᱢᱟᱝ ᱨᱮᱠᱚ ᱫᱩᱲᱩᱵ ᱟᱠᱟᱱᱟ᱾ ᱛᱮᱦᱮᱧ ᱪᱟᱞᱟᱣᱮᱱ ᱧᱤᱫᱟᱹ ᱦᱚᱸ ᱚᱱᱟ ᱜᱮᱴ ᱥᱟᱢᱟᱝ ᱨᱮᱜᱮ ᱠᱚ ᱜᱤᱛᱤᱡ ᱞᱮᱱᱟ᱾ ᱱᱚᱣᱟ ᱫᱟᱹᱵᱤ ᱢᱟᱲᱟᱝ ᱠᱷᱚᱱ ᱯᱨᱤᱱᱥᱤᱯᱟᱞ ᱠᱚ ᱮᱢ ᱟᱹᱜᱩᱣᱟᱭ ᱠᱟᱱᱟ, ᱢᱮᱱᱠᱷᱟᱱ ᱯᱨᱤᱱᱥᱤᱯᱟᱞ ᱱᱚᱣᱟ ᱫᱟᱹᱵᱤ ᱤᱜᱱᱳᱨ ᱟᱠᱟᱫᱟᱭ, ᱡᱟᱦᱟᱸ ᱤᱫᱤ ᱠᱟᱛᱮᱫ ᱜᱤᱫᱽᱨᱟᱹ ᱠᱚ ᱵᱟᱫᱽᱫᱷᱚ ᱟᱠᱟᱱᱟ ᱠᱚ ᱫᱷᱟᱨᱱᱟ ᱨᱮ ᱫᱩᱲᱩᱵ ᱞᱟᱹᱜᱤᱫ᱾ ᱟᱨ ᱱᱤᱛ ᱱᱚᱣᱟ ᱜᱮᱠᱚ ᱢᱮᱱᱮᱜᱼᱟ ᱫᱚ, ᱡᱟᱦᱟᱸ ᱛᱤᱱᱟᱹᱝ ᱵᱷᱳᱨ ᱵᱟᱭ ᱟᱸᱡᱚᱢᱟ ᱟᱞᱮᱭᱟᱜ ᱫᱟᱹᱵᱤ, ᱤᱱᱟᱹᱝ ᱵᱷᱳᱨ ᱫᱚ ᱱᱚᱝᱠᱟ ᱜᱮᱞᱮ ᱫᱩᱲᱩᱵ ᱠᱚᱜᱼᱟ ᱥᱤᱧ ᱧᱤᱫᱟᱹ᱾